ᱡᱟᱱᱟᱢ ᱟᱭᱳ ᱛᱚᱣᱟ ᱫᱟᱨᱮ᱾ ᱚᱱᱟ ᱛᱚᱣᱟ ᱫᱟᱨᱮ ᱡᱟᱦᱟᱸ ᱛᱤᱥᱮ ᱜᱚᱢᱦᱮᱲ ᱜᱮᱭᱟ, ᱥᱤᱛᱩᱝ ᱵᱟᱭ ᱵᱟᱡᱟᱣᱟ᱾ ᱡᱟᱱᱟᱢ ᱟᱭᱳ ᱛᱚᱣᱟ ᱫᱟᱨᱮ, ᱡᱟᱱᱟᱢ ᱵᱟᱵᱟ ᱪᱷᱟᱛᱟ ᱫᱟᱨᱮ, ᱡᱟᱱᱟᱢ ᱵᱟᱵᱟ ᱩᱢᱩᱞ, ᱡᱟᱱᱟᱢ ᱟᱭᱳ ᱩᱢᱩᱞ ᱟᱹᱰᱤ ᱜᱮ ᱦᱮᱢᱟᱞᱟ, ᱟᱹᱰᱤ ᱜᱮ ᱨᱮᱭᱟᱲᱟ, ᱟᱹᱰᱤ ᱜᱮ ᱨᱟᱲᱟ᱾ ᱡᱟᱱᱟᱢ ᱟᱭᱳ ᱵᱟᱵᱟ ᱥᱮᱵᱟ ᱡᱟᱦᱟᱸ ᱵᱟᱭ ᱜᱟᱱᱟ, ᱩᱱᱤ ᱫᱚ ᱚᱱᱟ ᱠᱷᱟᱹᱛᱤᱨ ᱛᱮ ᱡᱩᱛᱩᱜᱼᱟ᱾ ᱟᱢ ᱡᱟᱦᱟᱸ ᱞᱮᱠᱟ ᱡᱟᱱᱟᱢ ᱟᱭᱳ ᱵᱟᱵᱟᱢ ᱥᱮᱵᱟ ᱠᱤᱱᱟ, ᱟᱢ ᱨᱮᱱ ᱜᱤᱫᱽᱨᱟᱹ ᱚᱱᱠᱟ ᱜᱮᱠᱚ ᱪᱮᱫᱟ᱾ ᱡᱟᱱᱟᱢ ᱟᱭᱳ ᱵᱟᱵᱟᱢ ᱦᱤᱨᱠᱟᱹ ᱠᱚᱣᱟ, ᱟᱢ ᱨᱮᱱ ᱟᱭᱳ ᱜᱤᱫᱽᱨᱟᱹ ᱛᱟᱢ ᱚᱱᱠᱟ ᱜᱮᱠᱚ ᱪᱮᱫᱟ᱾ ᱡᱟᱱᱟᱢ ᱟᱭᱳ ᱵᱟᱵᱟ ᱛᱤᱥ ᱦᱚᱸ ᱵᱟᱠᱚ ᱧᱟᱢᱚᱜᱼᱟ᱾ ᱟᱭᱳ ᱵᱟᱵᱟ ᱥᱮᱵᱟ ᱨᱮ ᱟᱢᱟᱜ ᱯᱟᱨᱟᱝᱜᱚᱛ ᱢᱮᱱᱟᱜᱼᱟ᱾ ᱟᱭᱳ ᱵᱟᱵᱟ ᱥᱮᱵᱟ ᱨᱮ ᱟᱢᱮᱢ ᱛᱟᱦᱮᱱᱟ, ᱟᱭᱳ ᱵᱟᱵᱟ ᱫᱩᱞᱟᱹᱲ ᱨᱮ ᱟᱢᱮᱢ ᱛᱟᱦᱮᱱᱟ᱾ ᱡᱟᱦᱟᱸ ᱞᱮᱠᱟᱱᱟᱜ ᱯᱟᱯ ᱦᱟᱢᱟᱞ ᱦᱟᱨᱠᱮᱛ ᱠᱚᱥᱴᱚ ᱦᱤᱡᱩᱜ, ᱡᱚᱛᱚ ᱚᱱᱟ ᱪᱟᱵᱟᱜᱼᱟ᱾ ᱡᱤᱣᱤᱫ ᱵᱚᱸᱜᱟ ᱡᱟᱱᱟᱢ ᱟᱭᱳ᱾ ᱛᱤᱢᱤᱱ ᱥᱟᱺᱜᱤᱧ ᱨᱮ ᱩᱱᱠᱩ ᱵᱚᱸᱜᱟ ᱵᱩᱨᱩ ᱢᱮᱱᱟᱜ ᱟᱠᱟᱫ ᱠᱚ, ᱵᱟᱠᱚ ᱧᱮᱞ ᱛᱤᱭᱳᱜ ᱠᱚᱣᱟ᱾ ᱤᱠᱷᱟᱹᱱ ᱟᱭᱳ ᱵᱟᱵᱟ ᱠᱚ ᱛᱟᱦᱮᱱᱟ, ᱱᱩᱠᱩ ᱟᱢ ᱥᱩᱨ ᱨᱮ, ᱱᱩᱠᱩ ᱴᱷᱮᱱ ᱜᱮ ᱡᱚᱛᱚ ᱫᱩᱠ ᱮᱢ ᱞᱟᱹᱭ ᱫᱟᱲᱮᱭᱟᱜᱼᱟ ᱟᱨ ᱱᱩᱠᱩ ᱠᱚ ᱥᱟᱦᱟᱭ ᱛᱟᱢᱟ᱾ ᱛᱮᱦᱮᱧ ᱫᱚ ᱜᱚᱢᱦᱟ ᱯᱟᱨᱟᱵᱽ ᱨᱮ ᱵᱟᱵᱟ ᱵᱟᱹᱱᱩᱜ ᱮ, ᱡᱟᱱᱟᱢ ᱟᱭᱳ ᱩᱭᱦᱟᱹᱨ ᱨᱮ ᱛᱮᱦᱮᱧ ᱤᱧ᱾ ᱚᱱᱟᱛᱮ ᱤᱧ ᱥᱟᱸᱫᱮᱥ ᱤᱧ ᱮᱢᱮᱜᱼᱟ, ᱡᱟᱱᱟᱢ ᱟᱭᱳ ᱵᱟᱵᱟ ᱟᱞᱚᱢ ᱵᱷᱩᱞᱟᱹᱣ ᱠᱚᱣᱟ᱾ ᱡᱟᱱᱟᱢ ᱟᱭᱳ ᱵᱟᱵᱟ ᱡᱟᱦᱟᱸᱭ ᱦᱤᱲᱤᱧᱮᱭᱟ, ᱟᱡ ᱮ ᱦᱤᱲᱤᱧᱚᱜᱼᱟ᱾ ᱟᱡᱟᱜ ᱜᱤᱫᱟᱹᱨ ᱠᱚ ᱟᱡ ᱠᱚ ᱦᱤᱲᱤᱧᱟ᱾ ᱚᱱᱟ ᱫᱚ ᱴᱷᱤᱠᱟᱹ ᱜᱮᱭᱟ᱾ ᱡᱟᱱᱟᱢ ᱟᱭᱳ ᱵᱟᱵᱟ ᱥᱮᱵᱟ ᱨᱮ ᱡᱟᱦᱟᱸ ᱨᱟᱹᱥᱠᱟᱹ ᱢᱮᱱᱟᱜᱼᱟ, ᱡᱟᱦᱟᱸ ᱦᱟᱢᱟᱞ ᱢᱮᱱᱟᱜᱼᱟ, ᱡᱟᱦᱟᱸ ᱜᱚᱱᱚᱝ ᱢᱮᱱᱟᱜᱼᱟ, ᱩᱱᱤ ᱜᱮ ᱴᱷᱤᱠᱟᱹ ᱫᱟᱲᱮᱭᱟᱜᱼᱟ᱾ ᱟᱨ ᱡᱟᱦᱟᱸ ᱛᱤᱱᱟᱹᱜ ᱢᱟᱨᱟᱝ ᱜᱩᱞ ᱜᱮ ᱦᱤᱡᱩᱜ ᱮ, ᱦᱤᱥᱟᱹᱵᱟᱹᱫᱤ ᱜᱮ ᱦᱤᱡᱩᱜ, ᱪᱚᱸᱰ ᱪᱟᱲᱟᱱ ᱜᱮ ᱦᱤᱡᱩᱜ, ᱡᱟᱱᱟᱢ ᱟᱭᱳ ᱵᱟᱵᱟ ᱠᱚ ᱛᱟᱦᱮᱸ ᱞᱮᱱᱠᱷᱟᱱ ᱯᱟᱞᱮ ᱚᱱᱟ ᱠᱚ ᱡᱚᱛᱚ ᱥᱟᱦᱟ ᱪᱟᱵᱟᱜᱼᱟ᱾ ᱪᱮᱠᱟᱛᱮ? ᱡᱟᱱᱟᱢ ᱟᱭᱳ ᱫᱚ ᱯᱷᱟᱹᱠᱲᱟᱹᱜ ᱛᱟᱭ, ᱡᱟᱱᱟᱢ ᱟᱭᱳ ᱯᱷᱟᱹᱠᱲᱟᱹᱜ ᱛᱟᱭ ᱩᱱᱟᱹᱜ ᱠᱮᱴᱮᱡᱟ, ᱪᱮᱫ ᱛᱮᱦᱚᱸ ᱵᱟᱭ ᱥᱮᱴᱮᱡ ᱫᱟᱲᱮᱭᱟᱜᱼᱟ, ᱚᱱᱟ ᱩᱢᱩᱞ ᱨᱮᱢ ᱛᱟᱦᱮᱸ ᱫᱟᱲᱮᱭᱟᱜᱼᱟ᱾ ᱛᱮᱦᱮᱧ ᱤᱧ ᱡᱟᱱᱟᱢ ᱟᱭᱳ ᱢᱮᱱᱟᱜ ᱟᱠᱟᱫᱮᱭᱟ, ᱤᱧ ᱛᱩᱞᱩᱡ ᱨᱮ ᱢᱮᱱᱟᱜ ᱟᱠᱟᱫᱮᱭᱟ᱾ ᱟᱯᱮ ᱨᱮᱱ ᱢᱮᱱᱟᱜ ᱠᱚᱣᱟ ᱪᱮ ᱵᱟᱝ, ᱟᱯᱮ ᱠᱩᱠᱞᱤ ᱯᱮ᱾ ᱟᱯᱮ ᱯᱮ ᱥᱮᱵᱟᱭᱮᱫ ᱠᱚᱣᱟ ᱪᱮ ᱵᱟᱝ, ᱫᱩᱞᱟᱹᱲ ᱠᱚᱣᱟ ᱪᱮ ᱵᱟᱝ, ᱟᱯᱮ ᱛᱟᱵᱚᱱ ᱠᱩᱞᱤ ᱛᱟᱵᱚᱱ᱾ ᱛᱮᱦᱮᱧ ᱤᱧ ᱫᱚ ᱚᱱᱟ ᱜᱚᱨᱚᱵᱤᱧ ᱵᱩᱡᱷᱟᱹᱣᱟ, ᱤᱧᱟᱹᱜ ᱟᱹᱰᱤ ᱜᱟᱱ ᱥᱚᱢᱯᱚᱛᱤ ᱛᱤᱧ ᱢᱮᱱᱟᱜᱼᱟ, ᱤᱧ ᱫᱚ ᱟᱹᱰᱤᱧ ᱠᱤᱥᱟᱹᱬᱟ, ᱡᱮᱦᱮᱛᱩ ᱤᱧ ᱟᱭᱳ ᱢᱮᱱᱟᱜ ᱟᱠᱟᱫᱮᱭᱟ, ᱡᱟᱱᱟᱢ ᱟᱭᱳ ᱛᱤᱧ ᱢᱮᱱᱟᱜᱼᱟ᱾ ᱡᱟᱦᱟᱸᱭ ᱤᱧᱮ ᱦᱟᱨᱟ ᱟᱠᱟᱫᱤᱧᱟ, ᱡᱟᱦᱟᱸᱭ ᱡᱟᱱᱟᱢ ᱟᱠᱟᱫᱤᱧᱟ, ᱡᱟᱦᱟᱸᱭ ᱵᱩᱨᱩ ᱟᱠᱟᱫᱤᱧᱟ, ᱡᱟᱦᱟᱸᱭ ᱤᱧᱮ ᱯᱟᱲᱚᱠ ᱟᱠᱟᱫᱤᱧᱟ, ᱡᱟᱦᱟᱸᱭ ᱛᱤ ᱨᱮ ᱛᱤᱭᱟᱹᱜ ᱨᱮ ᱛᱟᱲᱟᱢᱮ ᱪᱮᱫ ᱟᱠᱟᱫᱤᱧᱟ, ᱡᱟᱦᱟᱸᱭ ᱞᱟᱹᱰᱩ ᱠᱟᱛᱮ ᱫᱟᱠᱟᱭ ᱟᱡᱚ ᱟᱠᱟᱫᱤᱧᱟ ᱟᱨᱮ ᱦᱟᱨᱟ ᱵᱩᱨᱩ ᱟᱠᱟᱫᱤᱧᱟ, ᱩᱱᱤ ᱜᱮ ᱠᱟᱱᱟᱭ ᱤᱧ ᱪᱟᱸᱫᱳ ᱵᱚᱸᱜᱟ᱾ ᱱᱩᱭ ᱠᱷᱚᱱ ᱢᱟᱨᱟᱝ ᱪᱟᱸᱫᱳ ᱵᱚᱸᱜᱟ ᱤᱧ ᱫᱚ ᱵᱟᱹᱧ ᱧᱮᱞ ᱟᱠᱟᱫ ᱠᱚᱣᱟ᱾ ᱢᱟ, ᱟᱯᱮ ᱩᱭᱦᱟᱹᱨ ᱠᱚᱯᱮ ᱛᱟᱵᱚᱱ, ᱟᱯᱮ ᱨᱮᱱ ᱟᱭᱳ ᱵᱟᱵᱟ᱾ ᱡᱩᱫᱤ ᱟᱭᱳ ᱵᱟᱵᱟ ᱛᱟᱦᱮᱱ ᱛᱩᱞᱩᱡ ᱡᱩᱫᱤ ᱵᱟᱯᱮ ᱥᱮᱵᱟ ᱫᱟᱲᱮᱭᱟᱠᱚ ᱠᱟᱱᱟ, ᱮᱱᱠᱷᱟᱱ ᱵᱟᱲᱟᱭ ᱠᱟᱜ ᱯᱮ, ᱟᱯᱮᱭᱟᱜ ᱠᱚᱯᱟᱲ ᱫᱚ ᱴᱷᱤᱠ ᱵᱟᱹᱱᱩᱜ ᱟᱹᱱᱤᱡ, ᱟᱯᱮᱭᱟᱜ ᱞᱤᱠᱷᱚᱱ ᱫᱚ ᱴᱷᱤᱠ ᱵᱟᱹᱱᱩᱜ ᱟᱹᱱᱤᱡ ᱢᱮᱱᱛᱮ ᱤᱧ ᱢᱮᱱᱟ᱾ ᱪᱮᱫᱟᱜ ᱪᱮ ᱡᱟᱱᱟᱢ ᱟᱭᱳ ᱵᱟᱵᱟ ᱥᱮᱵᱟ ᱫᱚ ᱚᱠᱛᱚ ᱨᱮᱜᱮᱢ ᱧᱟᱢᱟ᱾ ᱩᱱᱠᱩ ᱠᱚ ᱯᱚᱞᱚᱢ ᱞᱮᱱᱠᱷᱟᱱ ᱡᱟᱦᱟᱸ ᱜᱮ ᱵᱚᱦᱚᱜ ᱨᱮ ᱫᱷᱤᱨᱤ ᱛᱮ ᱠᱚᱴᱮᱡᱚᱜ ᱢᱮ, ᱵᱟᱠᱷᱟᱱ ᱚᱛ ᱨᱮ ᱵᱚᱦᱚᱜ ᱛᱟᱢ ᱠᱚᱴᱮᱡ ᱢᱮ, ᱵᱟᱢ ᱧᱟᱢ ᱫᱟᱲᱮᱭᱟᱜᱼᱟ᱾ ᱤᱧᱤᱡ ᱡᱟᱱᱟᱢ ᱵᱟᱵᱟ, ᱟᱭᱳ ᱵᱟᱵᱟ, ᱤᱧ ᱤᱧ ᱡᱟᱱᱟᱢ ᱟᱭᱳ, ᱵᱟᱵᱟ ᱫᱚ ᱵᱟᱹᱱᱩᱜ ᱮᱭᱟ᱾ ᱤᱧ ᱫᱚ ᱵᱟᱹᱧ ᱴᱷᱤᱠᱟᱹᱭᱟ ᱟᱹᱰᱤ ᱫᱤᱱ ᱨᱮ ᱵᱚᱸᱜᱟ᱾ ᱤᱧ ᱡᱟᱱᱟᱢ ᱟᱭᱳ, ᱤᱧ ᱥᱟᱶ ᱨᱮ ᱢᱮᱱᱟᱭᱟ, ᱤᱧᱟᱹᱜ ᱜᱚᱲᱚ ᱮᱢᱟᱭᱟ᱾